ᱥᱟᱱᱛᱟᱞ ᱠᱟᱱᱟ ᱵᱚᱱ, ᱥᱟᱱᱛᱟᱞᱤ ᱠᱟᱱᱟ, ᱥᱟᱱᱛᱟᱞᱤ ᱞᱤᱯᱤ ᱠᱟᱱᱟ, ᱥᱟᱦᱤᱛᱛᱚ ᱯᱚᱨᱤᱥᱚᱫ ᱞᱮᱠᱟᱛᱮ ᱰᱤᱯᱞᱳᱢᱟ ᱪᱟᱞᱟᱜ ᱠᱟᱱᱟ ᱟᱨ ᱚᱱᱟ ᱡᱤᱛᱠᱟᱹᱨ ᱦᱩᱭᱩᱜᱼᱟ᱾ ᱱᱚᱣᱟ ᱨᱮ ᱤᱥᱟᱹᱭ ᱟᱨ ᱵᱤᱫᱤᱱ ᱨᱮ ᱟᱞᱚᱢ ᱵᱮᱵᱷᱨᱟᱱᱛᱤ ᱟᱞᱚᱢ ᱜᱮ ᱟᱥᱟᱢ ᱨᱮ, ᱛᱟᱦᱞᱮ ᱞᱟᱜᱟ ᱛᱩᱫ ᱢᱮᱭᱟ ᱞᱮ᱾ ᱤᱥᱟᱹᱭ ᱦᱚᱲᱛᱮ ᱵᱤᱫᱤᱱ ᱦᱚᱲᱛᱮ ᱞᱟᱜᱟ ᱛᱩᱫ ᱢᱮᱭᱟ᱾ ᱤᱭᱩᱴᱩᱵᱟᱨ ᱠᱚ ᱡᱮᱢᱚᱱ ᱫᱷᱚᱨᱢᱚ ᱨᱮᱭᱟᱜ ᱪᱤᱠᱤ ᱥᱚᱸᱜᱮ ᱛᱮ ᱟᱞᱚᱯᱮ ᱟᱹᱜᱩᱭᱟ᱾ ᱥᱟᱱᱛᱟᱞᱤ ᱵᱷᱟᱥᱟ ᱠᱟᱱᱟ, ᱥᱟᱱᱛᱟᱞᱤ ᱞᱤᱯᱤ ᱠᱟᱱᱟ᱾ ᱵᱟᱥ, ᱟᱢ ᱫᱚ ᱪᱮᱫ ᱮᱢ? ᱥᱟᱱᱛᱟᱞᱤ ᱥᱟᱦᱤᱛᱛᱚ ᱥᱚᱵᱷᱟ ᱢᱩᱨᱫᱟᱵᱟᱫ᱾ ᱟᱥᱟᱢ ᱥᱟᱱᱛᱟᱞᱤ ᱥᱟᱦᱤᱛᱛᱚ ᱥᱚᱵᱷᱟ ᱢᱩᱨᱫᱟᱵᱟᱫ᱾ ᱥᱟᱱᱛᱟᱞᱤ ᱥᱟᱦᱤᱛᱛᱚ ᱯᱚᱨᱤᱥᱚᱫ ᱡᱤᱛᱠᱟᱹᱨ᱾ ᱥᱟᱱᱛᱟᱞᱤ ᱥᱟᱦᱤᱛᱛᱚ ᱯᱚᱨᱤᱥᱚᱫ ᱡᱤᱛᱠᱟᱹᱨ᱾ ᱥᱟᱱᱛᱟᱞᱤ ᱥᱟᱦᱤᱛᱛᱚ ᱯᱚᱨᱤᱥᱚᱫ ᱡᱤᱛᱠᱟᱹᱨ᱾ ᱯᱟᱹᱴᱷᱩᱣᱟᱹ ᱜᱟᱶᱛᱟ ᱡᱤᱛᱠᱟᱹᱨ᱾ ᱯᱟᱹᱴᱷᱩᱣᱟᱹ ᱜᱟᱶᱛᱟ ᱡᱤᱛᱠᱟᱹᱨ᱾ ᱯᱟᱹᱴᱷᱩᱣᱟᱹ ᱜᱟᱶᱛᱟ ᱡᱤᱛᱠᱟᱹᱨ᱾ ᱡᱚᱦᱟᱨ ᱜᱮ, ᱤᱧᱟᱹᱜ ᱧᱩᱛᱩᱢ ᱫᱚ ᱢᱚᱝᱜᱚᱞ ᱴᱩᱰᱩ᱾ ᱤᱧ ᱫᱚ ᱱᱚᱣᱟ ᱯᱚᱨᱵᱚᱛ ᱡᱷᱚᱲᱟ ᱟᱧᱪᱚᱞᱤᱠ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱢᱤᱫ ᱯᱨᱮᱥᱤᱰᱮᱱᱴ ᱠᱟᱹᱱᱟᱹᱧ, ᱟᱧᱪᱚᱞᱤᱠ ᱠᱚᱢᱤᱴᱤ᱾ ᱛᱚ, ᱱᱚᱣᱟ ᱯᱨᱮᱥ ᱢᱤᱴ ᱨᱮᱞᱮ ᱦᱮᱡ ᱮᱱ ᱟᱹᱰᱤ ᱢᱟᱨᱟᱝ ᱠᱟᱨᱚᱱ ᱦᱮᱱᱟᱜᱼᱟ, ᱵᱤᱥᱚᱭ ᱦᱮᱱᱟᱜᱼᱟ᱾ ᱱᱚᱜᱼᱚᱭ ᱡᱮ ᱟᱥᱟᱢ ᱥᱚᱨᱠᱟᱨ ᱟᱵᱚ ᱥᱟᱱᱛᱟᱞᱤ ᱚᱞᱪᱤᱠᱤ ᱞᱤᱯᱤ ᱛᱮ ᱯᱨᱟᱠ ᱯᱨᱟᱭᱢᱟᱨᱤ ᱠᱷᱚᱱ ᱜᱤᱫᱽᱨᱟᱹ ᱠᱚ ᱚᱞᱚᱜ ᱯᱟᱲᱦᱟᱜ ᱞᱟᱹᱜᱤᱫ ᱛᱮ ᱚᱫᱷᱤᱠᱟᱨᱮ ᱮᱢ ᱠᱟᱣᱟᱫ ᱵᱚᱱ, ᱟᱨ ᱱᱚᱣᱟ ᱨᱮᱭᱟᱜ ᱢᱟᱦᱟᱥᱚᱭ ᱠᱚᱣᱟᱜ ᱰᱤᱯᱞᱳᱢᱟ ᱦᱚᱸ ᱦᱩᱭ ᱥᱟᱹᱛ ᱮᱱᱟ, ᱯᱩᱛᱷᱤ ᱦᱚᱸ ᱪᱷᱟᱯᱟ ᱥᱟᱹᱛ ᱮᱱᱟ, ᱟᱨ ᱨᱮᱠᱚᱢᱮᱱᱰᱮᱥᱚᱱ ᱦᱚᱸ ᱢᱟᱦᱟᱥᱚᱭ ᱠᱚ ᱦᱟᱛᱟᱣ ᱥᱟᱹᱛ ᱮᱱᱟ, ᱠᱟᱹᱢᱤ ᱪᱟᱞᱟᱜ ᱠᱟᱱᱟ᱾ ᱟᱨ ᱢᱤᱫᱴᱮᱡ ᱪᱟᱸᱫᱳ ᱠᱷᱟᱱ ᱜᱮ ᱢᱟᱦᱟᱥᱚᱭ ᱠᱚ ᱚᱱᱛᱚᱨᱵᱷᱩᱠᱛᱚ ᱦᱩᱭᱩᱜᱼᱟ, ᱟᱨ ᱜᱤᱫᱽᱨᱟᱹ ᱠᱚᱣᱟᱜ ᱦᱚᱸ ᱚᱞᱪᱤᱠᱤ ᱟᱠᱷᱚᱨ ᱛᱮ ᱥᱟᱱᱛᱟᱞᱤ ᱵᱷᱟᱥᱟ ᱛᱮ ᱯᱟᱲᱦᱟᱣ ᱦᱩᱭᱩᱜᱼᱟ᱾ ᱟᱨ ᱚᱱᱟ ᱛᱟᱞᱟᱨᱮ ᱥᱟᱱᱛᱟᱞᱤ ᱥᱟᱦᱤᱛᱛᱚ ᱥᱚᱵᱷᱟ ᱨᱮᱱ, ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱯᱨᱮᱥᱤᱰᱮᱱᱴ ᱵᱮᱧᱡᱟᱢᱤᱱ ᱥᱚᱨᱮᱱ ᱢᱟᱦᱟᱥᱚᱭ ᱚᱠᱟ ᱫᱚᱭ ᱦᱟᱭᱠᱳᱨᱴ ᱟᱠᱟᱫ, ᱱᱚᱣᱟ ᱫᱚ ᱟᱞᱮ ᱯᱟᱹᱴᱷᱩᱣᱟᱹ ᱜᱟᱶᱛᱟ ᱥᱮᱫ ᱠᱷᱚᱱ ᱠᱚᱴᱷᱳᱨ ᱠᱷᱚᱱ ᱠᱚᱴᱷᱳᱨ ᱞᱮ ᱵᱤᱨᱳᱫᱷᱤᱛᱟ ᱜᱮᱭᱟ᱾ ᱮᱱᱛᱮ ᱢᱤᱫ ᱫᱤᱱ ᱜᱟᱱ ᱟᱢ ᱫᱚ ᱚᱞᱪᱤᱠᱤᱢ ᱧᱮᱞ ᱞᱮᱜᱟᱣ ᱠᱟᱜᱼᱟ? ᱢᱤᱫ ᱫᱤᱱ ᱜᱟᱱ ᱟᱢ ᱫᱚ ᱚᱞᱪᱤᱠᱤ ᱨᱮᱭᱟᱜ ᱞᱤᱯᱤ ᱨᱮᱭᱟᱜ ᱮᱢ ᱯᱟᱲᱦᱟᱣ ᱞᱮᱜᱟᱣ ᱠᱟᱜᱼᱟ? ᱠᱷᱟᱹᱞᱤ ᱯᱩᱛᱷᱤ ᱧᱮᱞ ᱠᱟᱛᱮ ᱫᱚ ᱵᱟᱝ ᱦᱩᱭᱩᱜᱼᱟ ᱜᱚᱝᱠᱮ᱾ ᱢᱤᱫᱴᱮᱡ ᱯᱷᱩᱴᱵᱚᱞ ᱮᱢ ᱠᱤᱨᱤᱧ ᱟᱹᱜᱩ ᱠᱮᱫᱟ, ᱦᱮᱸ, ᱠᱤᱨᱤᱧ ᱟᱹᱜᱩ ᱠᱟᱛᱮ ᱮᱢ ᱥᱩᱴ ᱫᱟᱲᱮᱭᱟᱜ ᱟᱢ, ᱠᱷᱮᱞᱟ ᱫᱚ ᱵᱟᱝ ᱦᱩᱭᱩᱜ ᱛᱟᱢᱟ, ᱛᱷᱤᱭᱟᱹ ᱫᱟᱲᱮᱭᱟᱜ ᱟᱢ᱾ ᱢᱮᱱᱠᱷᱟᱱ ᱯᱩᱛᱷᱤ ᱧᱮᱞ ᱠᱟᱛᱮ ᱟᱢ ᱵᱟᱢ ᱥᱴᱟᱰᱤ ᱠᱟᱜᱼᱟ, ᱟᱢ ᱵᱟᱢ ᱵᱟᱰᱟᱭᱟ, ᱟᱨ ᱱᱚᱣᱟ ᱪᱮᱛᱟᱱ ᱨᱮᱢ ᱠᱮᱥ ᱠᱟᱜᱼᱟ, ᱱᱚᱣᱟ ᱟᱞᱮ ᱛᱤᱥ ᱦᱚᱸ ᱯᱟᱹᱴᱷᱩᱣᱟᱹ ᱜᱟᱶᱛᱟ ᱵᱟᱞᱮ ᱟᱸᱜᱚᱪᱟ᱾ ᱮᱱᱟᱱ ᱠᱷᱚᱱ ᱞᱮ ᱞᱟᱹᱲᱦᱟᱹᱭ ᱠᱟᱱᱟ, ᱱᱤᱛ ᱦᱚᱸᱞᱮ ᱞᱟᱹᱲᱦᱟᱹᱭ ᱠᱟᱱᱟ, ᱵᱷᱚᱵᱤᱥᱥᱚᱛ ᱫᱤᱱ ᱦᱚᱸ ᱞᱟᱹᱲᱦᱟᱹᱭ ᱟᱠᱟᱫ ᱞᱮ ᱛᱟᱦᱮᱱᱟ᱾ ᱟᱞᱮ ᱢᱚᱛᱚ ᱥᱩᱢᱩᱝ ᱫᱚ ᱵᱟᱝ, ᱵᱷᱟᱨᱚᱛ ᱨᱮ ᱜᱟᱫᱮᱞ ᱟᱹᱫᱤᱵᱟᱹᱥᱤ ᱥᱟᱱᱛᱟᱞ ᱨᱮᱱ ᱦᱚᱲ ᱠᱚ ᱞᱟᱹᱲᱦᱟᱹᱭᱟ᱾ ᱟᱢ ᱫᱚ ᱪᱮᱫ ᱮᱢ ᱵᱩᱡᱷᱟᱹᱣ ᱟᱠᱟᱫᱼᱟ? ᱛᱤᱱᱟᱹᱜ ᱦᱚᱲᱟᱜ ᱢᱟᱭᱟᱢ ᱪᱟᱞᱟᱣ ᱟᱠᱟᱱᱟ, ᱛᱤᱱᱟᱹᱜ ᱦᱚᱲᱟᱜ ᱦᱟᱨᱚᱱ ᱠᱚᱥᱴᱚ ᱛᱟᱞᱟ ᱛᱮᱠᱚ ᱟᱱᱫᱳᱞᱚᱱ ᱟᱠᱟᱫᱼᱟ, ᱛᱤᱱᱟᱹᱜ ᱦᱚᱲ ᱠᱚ ᱜᱚᱡ ᱟᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ, ᱯᱟᱹᱴᱷᱩᱣᱟᱹ ᱜᱟᱶᱛᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱤᱱᱟᱹ ᱠᱟᱛᱮ ᱠᱚ ᱦᱩᱭᱱᱟ ᱟᱵᱚᱣᱟᱜ ᱨᱟᱭᱴᱟᱨ ᱮᱥᱳᱥᱤᱭᱮᱥᱚᱱ, ᱤᱱᱟᱹ ᱠᱟᱛᱮ ᱦᱩᱭᱱᱟ ᱟᱵᱚᱣᱟᱜ ᱚᱠᱟ ᱮᱠᱟᱰᱮᱢᱤ ᱠᱟᱱᱟ, ᱥᱟᱱᱛᱟᱞᱤ ᱥᱟᱦᱤᱛᱛᱚ ᱮᱠᱟᱰᱮᱢᱤ᱾ ᱱᱩᱠᱩ ᱫᱚᱠᱚ ᱵᱩᱲᱵᱚᱠ ᱜᱮᱭᱟ? ᱱᱩᱠᱩ ᱫᱚᱠᱚ ᱵᱩᱲᱵᱚᱠ ᱜᱮᱭᱟ? ᱟᱪᱪᱷᱟ, ᱚᱱᱟ ᱦᱚᱸᱞᱮ ᱢᱟᱱᱟᱣ ᱮᱱᱟ, ᱟᱪᱪᱷᱟ, ᱠᱚ ᱵᱩᱲᱵᱚᱠ ᱜᱮᱭᱟ᱾ ᱟᱥᱟᱢ ᱨᱮ ᱩᱱᱟᱹᱜ ᱥᱚᱝᱜᱚᱴᱷᱚᱱ ᱢᱮᱱᱟᱜᱼᱟ, ᱟᱥᱩ ᱢᱮᱱᱟᱜᱼᱟ, ᱟᱥᱟ ᱢᱮᱱᱟᱜᱼᱟ, ᱞᱮᱠ ᱟᱪᱟᱨ ᱨᱩᱠᱷᱤᱭᱟᱹ ᱵᱟᱹᱭᱥᱤ ᱢᱮᱱᱟᱜᱼᱟ, ᱡᱟᱦᱮᱨ ᱥᱟᱹᱜᱩᱱ ᱵᱟᱹᱭᱥᱤ ᱢᱮᱱᱟᱜᱼᱟ᱾ ᱚᱱᱟ ᱠᱷᱚᱱ ᱦᱚᱸ ᱞᱟᱹᱴᱩ ᱢᱤᱫᱴᱮᱡ ᱟᱵᱚ ᱠᱟᱣᱩᱱᱥᱤᱞ ᱨᱮ ᱢᱤᱫᱴᱮᱡ ᱥᱚᱨᱠᱟᱨ ᱵᱚᱱ ᱧᱟᱢ ᱟᱠᱟᱫᱼᱟ, AWDC, ᱡᱟᱦᱟᱸ ᱨᱮ ᱥᱚᱞᱦᱟᱭ ᱦᱟᱛᱟᱣ ᱞᱮᱫᱟ᱾ ᱵᱩᱲᱵᱚᱠ ᱞᱮᱠᱟᱢ ᱠᱟᱹᱢᱤᱭᱮᱫᱟ᱾ ᱡᱟᱦᱟᱸ ᱨᱮᱜᱮ ᱢᱮᱱᱟᱢᱟ, ᱪᱮᱛᱟᱣᱱᱟᱜ ᱢᱮ, ᱟᱵᱫᱷᱟᱱᱚᱜ ᱢᱮ, ᱟᱨ ᱵᱟᱠᱷᱟᱡ ᱥᱟᱱᱛᱟᱞ ᱠᱚᱫᱚ ᱵᱟᱠᱚ ᱟᱲᱟᱜ ᱢᱮᱭᱟ᱾ ᱟᱨ ᱱᱚᱣᱟ ᱯᱟᱯ, ᱱᱚᱣᱟ ᱫᱚ ᱴᱷᱟᱹᱠᱩᱨ ᱵᱟᱵᱟ ᱦᱚᱸ ᱵᱟᱭ ᱠᱟᱹᱢᱤᱭᱟ᱾ ᱟᱨ ᱚᱞᱪᱤᱠᱤ ᱡᱤᱛᱟᱹᱜᱼᱟ, ᱡᱤᱛᱟᱹᱣ ᱨᱮ ᱢᱮᱱᱟᱜᱼᱟ ᱟᱨ ᱡᱤᱛᱟᱹᱜ ᱜᱮᱭᱟ᱾ ᱟᱨ ᱡᱩᱫᱤ ᱦᱚᱸ ᱠᱷᱮᱞᱤ ᱢᱮᱞᱤᱜᱼᱟ, ᱱᱟᱣᱟ ᱥᱮᱥᱚᱱ ᱨᱮ ᱜᱤᱫᱽᱨᱟᱹ ᱠᱚᱣᱟᱜ ᱯᱩᱛᱷᱤ ᱟᱨ ᱢᱟᱥᱴᱟᱨ ᱠᱚᱣᱟᱜ ᱵᱟᱝ ᱦᱩᱭᱩᱜᱼᱟ ᱚᱱᱛᱚᱨᱵᱷᱩᱠᱛᱚ, ᱛᱚᱵᱮ ᱫᱚ ᱫᱤᱥᱟᱹᱭ ᱢᱮ, ᱯᱟᱹᱴᱷᱩᱣᱟᱹ ᱠᱷᱚᱱ ᱮᱦᱚᱵ ᱠᱟᱛᱮ ᱥᱴᱩᱰᱮᱱᱴ ᱠᱚ, ᱮᱥᱳᱥᱤᱭᱮᱥᱚᱱ ᱠᱷᱚᱱ ᱮᱦᱚᱵ ᱠᱟᱛᱮ ᱟᱢ ᱫᱚ ᱜᱷᱚᱲᱟ ᱛᱩᱫ ᱢᱮᱭᱟ ᱠᱚ᱾ ᱵᱷᱩᱜᱟᱹᱜ ᱨᱮᱢ ᱵᱚᱞᱚ ᱟᱠᱟᱱ ᱡᱮ ᱵᱩᱨᱩ ᱨᱮᱢ ᱫᱮᱡ ᱟᱠᱟᱱ, ᱟᱢ ᱫᱚᱠᱚ ᱧᱟᱢ ᱢᱮ ᱜᱮᱭᱟ᱾ ᱱᱚᱣᱟ ᱫᱚ ᱟᱞᱮᱭᱟᱜ ᱪᱮᱞᱮᱧᱡᱽ ᱠᱟᱱᱟ᱾ ᱯᱟᱹᱴᱷᱩᱣᱟᱹ ᱜᱟᱶᱛᱟ ᱵᱟᱭ ᱛᱷᱤᱨᱚᱜᱼᱟ᱾ ᱟᱨ ᱢᱤᱫᱴᱮᱡ ᱠᱟᱛᱷᱟᱧ ᱢᱮᱱ ᱮᱫᱟ, ᱟᱨ ᱢᱤᱫᱴᱮᱡ ᱠᱟᱛᱷᱟᱧ ᱢᱮᱱ ᱮᱫᱟ, ᱤᱭᱩᱴᱩᱵᱟᱨ ᱠᱟᱱᱟᱭ ᱭᱟᱦᱩ ᱥᱟᱞᱟᱢ, ᱡᱟᱦᱟᱸ ᱨᱮᱱ ᱠᱟᱱ ᱜᱮᱭᱟᱢ, ᱚᱞ ᱪᱤᱠᱤ ᱵᱤᱨᱩᱫᱷ ᱟᱵᱚᱞ ᱛᱟᱵᱚᱞ ᱟᱞᱚᱢ ᱵᱮᱱᱟᱣᱟ ᱵᱷᱤᱰᱤᱭᱳ, ᱟᱨ ᱵᱟᱠᱷᱟᱱ ᱟᱢ ᱞᱮ ᱥᱮᱸᱫᱽᱨᱟ ᱢᱮᱭᱟ᱾ ᱟᱢ ᱫᱚᱢ ᱢᱮᱱ ᱠᱟᱫᱟ, ᱚᱞ ᱪᱤᱠᱤ ᱫᱚ ᱵᱟᱹᱧ ᱵᱟᱰᱟᱭᱟ, ᱮᱰᱢᱤᱥᱚᱱᱚᱜ ᱞᱟᱹᱜᱤᱫ ᱤᱧ ᱢᱤᱫᱴᱮᱡ ᱠᱚᱲᱟ ᱦᱚᱛᱮ ᱛᱮᱢ ᱮᱰᱢᱤᱥᱚᱱᱚᱜ ᱠᱟᱱᱟ, ᱚᱸᱰᱮ ᱫᱚᱢ ᱞᱟᱹᱭ ᱠᱮᱫᱟ ᱤᱥᱟᱹᱭ ᱦᱚᱲ ᱫᱚ ᱵᱟᱠᱚ ᱮᱠᱥᱮᱯᱴ ᱮᱫ ᱠᱚᱣᱟ᱾ ᱚᱠᱟᱨᱮᱢ ᱯᱨᱚᱢᱟᱱ ᱠᱟᱭᱟ ᱵᱩᱲᱵᱚᱠ? ᱟᱢᱟᱜ ᱵᱚᱦᱚᱜ ᱨᱮᱭᱟᱜ ᱩᱵ ᱨᱤᱪᱟᱨᱡᱽ ᱞᱮᱢ, ᱛᱟᱨᱯᱚᱨ ᱚᱞ ᱪᱤᱠᱤᱢ ᱨᱤᱪᱟᱨᱡᱟ᱾ ᱵᱩᱡᱷᱟᱹᱣ ᱠᱮᱫᱟᱢ? ᱟᱢ ᱵᱟᱢ ᱮᱰᱢᱤᱥᱚᱱ ᱟᱠᱟᱱᱟ, ᱯᱨᱮᱠᱴᱤᱠᱟᱞ ᱯᱷᱤᱞᱰ ᱨᱮ ᱪᱟᱞᱟᱜ ᱢᱮ᱾ ᱟᱞᱮ ᱰᱤᱯᱞᱳᱢᱟ ᱞᱮ ᱮᱢ ᱠᱟᱜ ᱠᱚᱣᱟ, ᱤᱥᱟᱹᱭ ᱠᱟᱱ, ᱵᱤᱫᱤᱱ ᱠᱟᱱ, ᱟᱨ ᱡᱟᱦᱟᱱ ᱠᱟᱱ, ᱢᱩᱥᱞᱟᱹ ᱠᱟᱱ, ᱱᱚᱣᱟ ᱨᱮ ᱡᱟᱦᱟᱱ ᱵᱟᱫᱷᱟ ᱵᱟᱹᱱᱩᱜᱼᱟ᱾ ᱟᱢ ᱱᱚᱝᱠᱟ ᱛᱮ ᱦᱚᱲ ᱟᱞᱚᱢ ᱵᱤᱵᱷᱨᱟᱱᱛᱤ ᱠᱚᱣᱟ᱾ ᱤᱧ ᱴᱷᱮᱱ ᱯᱨᱩᱯᱷ ᱢᱮᱱᱟᱜᱼᱟ, ᱟᱢ ᱴᱷᱮᱱ ᱪᱮᱫ ᱯᱨᱩᱯᱷ ᱢᱮᱱᱟᱜᱼᱟ? ᱟᱢ ᱡᱮ ᱵᱟᱢ ᱮᱰᱢᱤᱥᱚᱱ ᱠᱟᱱᱟ, ᱪᱮᱫ ᱯᱨᱩᱯᱷ ᱢᱮᱱᱟᱜᱼᱟ? ᱤᱥᱟᱹᱭ ᱦᱚᱲ ᱠᱚ ᱟᱞᱚᱢ ᱵᱤᱵᱷᱨᱟᱱᱛᱤ ᱠᱚᱣᱟ᱾ ᱥᱟᱱᱛᱟᱞ ᱠᱟᱱᱟ ᱵᱚᱱ, ᱥᱟᱱᱛᱟᱞᱤ ᱠᱟᱱᱟ, ᱥᱟᱱᱛᱟᱞᱤ ᱞᱤᱯᱤ ᱠᱟᱱᱟ, ᱥᱟᱦᱤᱛᱛᱚ ᱯᱚᱨᱤᱥᱚᱫᱽ ᱞᱮᱠᱟᱛᱮ ᱰᱤᱯᱞᱳᱢᱟ ᱪᱟᱞᱟᱜ ᱠᱟᱱᱟ ᱟᱨ ᱚᱱᱟ ᱡᱤᱛᱠᱟᱹᱨ ᱦᱩᱭᱩᱜᱼᱟ᱾ ᱱᱚᱣᱟ ᱨᱮ ᱤᱥᱟᱹᱭ ᱟᱨ ᱵᱤᱫᱤᱱ ᱨᱮ ᱟᱞᱚᱢ ᱵᱮᱵᱷᱨᱟᱱᱛᱤ ᱟᱞᱚᱢ ᱯᱮ ᱟᱥᱟᱢ ᱨᱮ, ᱛᱟᱦᱞᱮ ᱞᱟᱜᱟ ᱛᱩᱫ ᱢᱮᱭᱟ ᱞᱮ᱾ ᱤᱥᱟᱹᱭ ᱦᱚᱲᱛᱮ ᱵᱤᱫᱤᱱ ᱦᱚᱲᱛᱮ ᱞᱟᱜᱟ ᱛᱩᱫ ᱢᱮᱭᱟ᱾ ᱤᱭᱩᱴᱩᱵᱟᱨ ᱠᱚ ᱡᱮᱢᱚᱱ ᱫᱷᱚᱨᱢᱚ ᱨᱮᱭᱟᱜ ᱪᱤᱠᱤ ᱥᱚᱸᱜᱮ ᱛᱮ ᱟᱞᱚᱯᱮ ᱟᱹᱜᱩᱭᱟ᱾ ᱥᱟᱱᱛᱟᱞᱤ ᱵᱷᱟᱥᱟ ᱠᱟᱱᱟ, ᱥᱟᱱᱛᱟᱞᱤ ᱞᱤᱯᱤ ᱠᱟᱱᱟ, ᱵᱟᱥ᱾ ᱟᱞᱮ ᱡᱤᱛᱠᱟᱹᱨ ᱦᱩᱭᱩᱜ ᱛᱟᱞᱮᱭᱟ᱾ ᱫᱟᱜ ᱨᱮᱭᱟᱜ ᱫᱷᱤᱨᱤ ᱫᱚ ᱛᱤᱥ ᱨᱮᱦᱚᱸ ᱵᱟᱝ ᱥᱮᱭᱟᱜᱼᱟ᱾ ᱯᱟᱹᱴᱷᱩᱣᱟᱹ ᱜᱟᱶᱛᱟ ᱢᱚᱪᱟ ᱨᱮᱭᱟᱜ ᱠᱟᱛᱷᱟ ᱛᱤᱥ ᱨᱮᱦᱚᱸ ᱵᱟᱝ ᱦᱤᱲᱤᱧᱚᱜᱼᱟ᱾ ᱚᱞᱪᱤᱠᱤ ᱡᱤᱛᱠᱟᱹᱨᱚᱜ ᱜᱮᱭᱟ᱾